ᱦᱮᱞᱳ ᱢᱟᱨᱟᱝ ᱵᱩᱨᱩ, ᱡᱚᱦᱟᱨ, ᱡᱚᱦᱟᱨ, ᱡᱚᱦᱟᱨ᱾ ᱥᱟᱱᱟᱢ ᱠᱚᱜᱮ ᱱᱟᱯᱟᱭ ᱨᱮ ᱛᱟᱦᱮᱱ ᱯᱮ᱾ ᱫᱟᱢᱯᱤ, ᱮ ᱫᱟᱢᱯᱤ᱾ ᱵᱟᱵᱟ, ᱮ ᱵᱟᱵᱟ᱾ ᱭᱟ, ᱫᱩᱥᱮ ᱤᱭᱟᱹ, ᱡᱷᱩᱞᱟᱹ ᱚᱠᱟᱨᱮ ᱢᱮᱱᱟᱜ ᱛᱤᱧᱟ, ᱟᱹᱜᱩᱭ ᱛᱤᱧ ᱢᱮ᱾ ᱱᱤᱱᱟᱹᱜ ᱞᱟᱜᱮ ᱜᱮᱢ ᱦᱚᱦᱚᱭᱮᱫ ᱫᱚ, ᱚᱠᱟᱛᱮ ᱥᱩᱠᱟᱹ ᱠᱩᱢᱵᱽᱲᱩᱢ ᱪᱟᱞᱟᱜᱼᱟ ᱥᱮ ᱪᱮᱫ? ᱮ, ᱥᱩᱠᱟᱹ ᱠᱩᱢᱵᱽᱲᱩ, ᱟᱫᱚ ᱪᱮᱫ ᱩᱱ ᱦᱤᱞᱳᱜ ᱠᱚ ᱥᱤᱵᱤᱞ ᱠᱮᱫ ᱢᱮᱭᱟ ᱥᱮ ᱪᱮᱫ? ᱵᱟᱝ᱾ ᱟᱫᱚ ᱮᱱᱛᱮ ᱱᱚᱝᱠᱟᱢ ᱞᱟᱹᱭᱮᱜᱼᱟ, ᱟᱢ ᱜᱮ ᱚᱠᱟ ᱥᱮᱱ ᱮᱢ ᱪᱟᱞᱟᱜᱼᱟ? ᱡᱷᱩᱞᱟᱹ ᱟᱹᱜᱩᱭ ᱢᱮ ᱫᱚ᱾ ᱦᱚᱲ ᱫᱚ ᱠᱷᱟᱹᱞᱤ ᱚᱠᱟ ᱛᱮᱦᱚᱸ ᱵᱟᱠᱚ ᱪᱟᱞᱟᱜᱼᱟ, ᱠᱷᱟᱹᱞᱤ ᱟᱢ ᱜᱮ ᱡᱷᱩᱞᱟᱹ ᱠᱚᱢ ᱪᱷᱟᱴᱠᱟᱭᱟ᱾ ᱟᱫᱚ ᱚᱠᱟᱛᱮ ᱪᱚ ᱱᱟᱦᱟᱜ ᱪᱟᱞᱟᱜ ᱞᱟᱹᱜᱤᱫ ᱚᱱᱠᱟ ᱫᱚ? ᱟᱫᱚ ᱵᱟᱹᱧ ᱪᱟᱞᱟᱣ ᱠᱚᱜᱼᱟ ᱥᱮ? ᱟᱫᱚ ᱚᱠᱟᱛᱮ ᱪᱟᱞᱟᱜᱼᱟ? ᱤᱧ ᱜᱟᱛᱮ ᱠᱩᱲᱤ ᱦᱚᱦᱚ ᱠᱟᱫᱤᱧᱟ, ᱤᱧ ᱪᱟᱞᱟᱜ ᱞᱟᱹᱜᱤᱫ ᱤᱧ ᱟᱠᱚ ᱚᱲᱟᱜ ᱛᱮ᱾ ᱟᱠᱚ ᱚᱲᱟᱜ ᱛᱮᱢ ᱪᱟᱞᱟᱣ ᱠᱚᱜᱼᱟ? ᱦᱳᱭ᱾ ᱯᱮᱲᱟ ᱡᱚᱢ? ᱦᱳᱭ᱾ ᱵᱤᱞᱤ ᱜᱚᱫ ᱮᱱ ᱛᱟᱠᱚᱣᱟ? ᱦᱳᱭ᱾ ᱦᱮᱞᱳ ᱢᱟᱨᱟᱝ ᱵᱩᱨᱩ, ᱥᱟᱱᱟᱢ ᱠᱚᱜᱮ ᱱᱟᱯᱟᱭ ᱨᱮ ᱛᱟᱦᱮᱱ ᱯᱮ᱾ ᱮᱱᱟ ᱱᱩᱭ ᱪᱮᱢᱴᱟ ᱫᱚ ᱪᱟᱢᱴᱟ ᱜᱤᱧ ᱧᱮᱞ ᱞᱮᱫᱮ, ᱱᱩᱭ ᱫᱚ ᱪᱮᱫ ᱱᱚᱝᱠᱟ ᱛᱮ ᱦᱮᱡ ᱮᱱᱟᱭ ᱥᱮ ᱪᱮᱫ? ᱮ ᱫᱟᱢᱯᱤ, ᱭᱟ ᱱᱩᱭ ᱫᱚᱢ ᱴᱷᱤᱠᱟᱹ ᱠᱟᱫᱮ ᱜᱮᱭᱟ ᱥᱮ ᱪᱮᱫ? ᱵᱷᱩᱲ ᱵᱷᱩᱲᱚᱜ ᱠᱟᱱᱟ᱾ ᱵᱟᱝᱟ ᱵᱟᱵᱟ, ᱤᱧ ᱫᱚ ᱵᱟᱹᱧ ᱴᱷᱤᱠᱟᱹ ᱠᱟᱫ ᱠᱚᱣᱟ ᱚᱠᱚᱭ ᱦᱚᱸ᱾ ᱦᱮᱞᱳ ᱢᱟᱨᱟᱝ ᱵᱩᱨᱩ, ᱥᱟᱱᱟᱢ ᱠᱚᱜᱮ ᱱᱟᱯᱟᱭ ᱨᱮ ᱛᱟᱦᱮᱱ ᱯᱮ᱾ ᱛᱟᱦᱚᱞᱮ ᱱᱟᱯᱟᱭ ᱨᱮ ᱢᱟᱞᱮ ᱛᱟᱦᱮᱱᱟ, ᱟᱫᱚ ᱠᱟᱛᱷᱟ ᱱᱚᱝᱠᱟᱭᱮᱱᱟ, ᱟᱫᱚ ᱛᱮᱦᱮᱧ ᱢᱟ ᱜᱩᱨᱩᱵᱟᱨ ᱠᱟᱱᱟ, ᱛᱮᱦᱮᱧ ᱢᱟ ᱟᱞᱮ ᱢᱟ ᱪᱮᱫ ᱦᱚᱸ ᱵᱟᱞᱮ᱾ ᱚᱱᱟ ᱠᱷᱟᱹᱛᱤᱨ ᱫᱚ ᱵᱟᱹᱧ ᱦᱮᱡ ᱟᱠᱟᱱᱟ, ᱟᱢ ᱪᱮᱛᱟᱱ ᱨᱮ ᱟᱹᱰᱤ ᱢᱟᱨᱟᱝ ᱚᱜᱷᱚᱴᱚᱱ ᱜᱷᱚᱴᱟᱣ ᱞᱟᱹᱜᱤᱫ, ᱚᱱᱟ ᱠᱷᱟᱹᱛᱤᱨ ᱜᱮ ᱤᱧᱤᱡ ᱵᱚᱸᱜᱟ ᱜᱮ ᱴᱷᱮᱞᱟᱣ ᱟᱹᱜᱩ ᱠᱤᱫᱤᱧᱟᱭ᱾ ᱤᱧᱟᱹᱜ ᱚᱜᱷᱚᱴᱚᱱ ᱜᱷᱚᱴᱟᱜ ᱞᱟᱹᱜᱤᱫ? ᱜᱷᱚᱴᱟᱜᱼᱟ? ᱤᱧᱟᱹᱜ ᱚᱜᱷᱚᱴᱚᱱ ᱜᱷᱚᱴᱟᱜᱼᱟ? ᱠᱷᱟᱹᱞᱤᱢ ᱧᱮᱞ ᱧᱟᱢ ᱜᱚᱫ ᱠᱮᱭᱟ᱾ ᱟᱢ ᱫᱚ ᱚᱠᱚᱭᱟ? ᱤᱧᱟᱹᱜ ᱚᱜᱷᱚᱴᱚᱱ ᱜᱷᱚᱴᱟᱣ ᱜᱚᱫᱚᱜᱼᱟ᱾ ᱦᱮᱞᱳ ᱢᱟᱨᱟᱝ ᱵᱩᱨᱩ, ᱥᱟᱱᱟᱢ ᱠᱚᱜᱮ ᱱᱟᱯᱟᱭ ᱨᱮ ᱛᱟᱦᱮᱱ ᱯᱮ᱾ ᱟᱢ ᱵᱟᱢ ᱯᱟᱹᱛᱭᱟᱹᱜ ᱠᱟᱱᱟ ᱛᱚ? ᱟᱢᱟᱜ ᱯᱟᱹᱪᱷᱞᱟᱹ ᱠᱟᱛᱷᱟᱧ ᱞᱟᱹᱭᱟᱢ ᱠᱟᱱᱟ᱾ ᱦᱚᱸ, ᱢᱟᱥᱮ ᱞᱟᱹᱭ ᱢᱮ, ᱪᱮᱫ ᱯᱟᱹᱪᱷᱞᱟᱹ ᱠᱟᱛᱷᱟ? ᱟᱢ ᱢᱤᱫ ᱫᱤᱱ ᱦᱤᱞᱳᱜ ᱦᱟᱴᱮᱢ ᱪᱟᱞᱟᱣ ᱞᱮᱱ ᱛᱟᱦᱮᱸᱫ᱾ ᱦᱚᱸ᱾ ᱚᱸᱰᱮ ᱦᱟᱴ ᱠᱷᱚᱱ ᱟᱢ ᱥᱩᱠᱟᱹᱢ ᱠᱩᱢᱵᱽᱲᱩ ᱞᱮᱫ ᱠᱚ ᱛᱟᱦᱮᱸᱫ᱾ ᱥᱟᱹᱨᱤ ᱠᱟᱛᱷᱟ, ᱥᱟᱹᱨᱤ ᱠᱟᱛᱷᱟ, ᱤᱧ ᱵᱟᱵᱟ ᱱᱩᱠᱩ ᱥᱩᱠᱟᱹ ᱥᱟᱹᱨᱤ ᱠᱟᱛᱷᱟ ᱜᱮ᱾ ᱦᱟᱱᱟ, ᱛᱤᱱᱟᱹᱜ ᱢᱟᱨᱟᱝ ᱦᱟᱯᱟᱭ ᱥᱟᱵ ᱠᱟᱜ, ᱫᱮᱥᱮ ᱱᱚᱛᱮ ᱯᱟᱦᱟ ᱫᱮᱥᱮ ᱵᱟᱭ, ᱚᱠᱟ ᱞᱮᱠᱟ ᱨᱟᱹᱥᱠᱟᱹ, ᱨᱟᱹᱥᱠᱟᱹ, ᱦᱚᱸ, ᱤᱧ ᱠᱩᱢᱵᱽᱲᱩ ᱟᱠᱟᱫ ᱠᱚᱣᱟ᱾ ᱚᱠᱟᱨᱮ ᱪᱤᱠᱟᱹᱭᱮᱱᱟ? ᱪᱮᱫ ᱚᱠᱟᱨᱮ ᱞᱚᱜ ᱠᱟᱱ ᱛᱤᱧᱟ ᱥᱮ ᱴᱷᱩᱠ ᱠᱟᱱ ᱛᱤᱧᱟ? ᱞᱚᱜ ᱠᱟᱱ ᱛᱟᱢᱟ ᱥᱮ ᱴᱷᱩᱠ ᱠᱟᱱ ᱛᱟᱢᱟ, ᱚᱱᱟ ᱠᱟᱛᱷᱟ ᱫᱚ ᱵᱟᱝᱟ᱾ ᱩᱱᱤ ᱥᱩᱠᱟᱹ ᱵᱮᱯᱟᱨᱤ ᱟᱢᱮ ᱢᱟᱹᱱᱥᱤᱠ ᱠᱟᱜ ᱢᱮᱭᱟ, ᱵᱟᱹᱨᱥᱤᱧ ᱠᱷᱟᱱ ᱜᱮ ᱟᱢᱟᱜ ᱡᱟᱸᱜᱟ ᱧᱩᱨᱩᱜ ᱛᱟᱢᱟ᱾ ᱪᱮᱫ ᱵᱤᱱ ᱞᱟᱹᱭᱟ, ᱥᱟᱹᱨᱤ ᱠᱟᱛᱷᱟ? ᱦᱳᱭ᱾ ᱡᱟᱸᱜᱟ ᱧᱩᱨᱩᱜ ᱛᱤᱧᱟ? ᱵᱟᱱᱟᱨ ᱡᱟᱸᱜᱟ᱾ ᱜᱚᱴᱟ ᱠᱷᱚᱱ ᱦᱟᱱᱛᱮ ᱥᱮ ᱯᱩᱨᱟᱹ ᱰᱟᱸᱰᱟ ᱠᱷᱚᱱ ᱱᱚᱛᱮ? ᱰᱟᱸᱰᱟ ᱠᱷᱚᱱ ᱞᱟᱛᱟᱨ᱾ ᱵᱟᱵᱟ, ᱟᱹᱵᱤᱱᱟᱜ ᱡᱟᱸᱜᱟ ᱞᱤᱧ ᱡᱚᱴᱮᱫᱟ, ᱟᱹᱞᱤᱧ ᱵᱟᱧᱪᱟᱣ ᱠᱚᱞᱤᱧ᱾ ᱟᱞᱚᱢ ᱦᱟᱞᱟᱭᱟ ᱱᱟ ᱥᱚᱠᱛᱚ, ᱤᱧ ᱴᱷᱮᱱ ᱵᱟᱹᱱᱩᱜᱼᱟ ᱰᱷᱮᱨ ᱚᱠᱛᱚ᱾ ᱥᱟᱸᱜᱟᱛ ᱱᱚᱝᱠᱟ ᱫᱚ ᱟᱞᱚᱢ ᱦᱟᱨᱞᱟᱭᱟ, ᱮᱴᱟᱜ ᱦᱚᱲ ᱪᱮᱫ ᱠᱚ ᱩᱭᱦᱟᱹᱨᱟ? ᱵᱩᱡᱷᱟᱹᱣ ᱢᱮᱥᱮ ᱛᱤᱱᱟᱹᱜ ᱟᱢ ᱥᱟᱶ ᱤᱧᱤᱧ ᱫᱩᱞᱟᱹᱲᱟ᱾ ᱦᱟᱱᱟ ᱱᱟᱣᱟ ᱰᱨᱮᱥ ᱞᱟᱜᱟᱣ ᱟᱛᱮᱫ ᱟᱢ ᱥᱟᱶ ᱧᱟᱯᱟᱢᱤᱧ ᱦᱤᱡᱩᱜᱼᱟ᱾ ᱟᱢ ᱜᱮ ᱱᱟ ᱤᱧᱟᱹᱜ ᱫᱩᱞᱟᱹᱲ ᱯᱷᱤᱞᱤᱝ ᱪᱤᱠᱟ ᱵᱟᱢ ᱵᱩᱡᱷᱟᱹᱣᱟ? ᱨᱤᱡᱷᱟᱹᱣᱟ ᱤᱧᱟᱹᱜ ᱢᱚᱱᱮ ᱮᱵᱷᱨᱤ ᱴᱟᱭᱤᱢ, ᱮᱵᱷᱨᱤ ᱴᱟᱭᱤᱢ᱾ ᱢᱚᱱᱮ ᱠᱷᱚᱡᱚᱜ ᱟᱭ ᱟᱢ ᱜᱮ᱾ ᱵᱮᱨᱮᱫ ᱞᱮᱱ ᱢᱮ, ᱵᱮᱨᱮᱫ ᱢᱮ, ᱱᱚᱣᱟ ᱨᱮᱱᱟᱜ ᱥᱚᱢᱟᱫᱷᱟᱱ ᱦᱚᱸ ᱢᱮᱱᱟᱜ ᱜᱮᱭᱟ, ᱱᱚᱣᱟ ᱨᱮᱱᱟᱜ ᱦᱚᱨ ᱠᱚᱦᱚᱸ ᱜᱚᱴᱟ ᱜᱮ ᱢᱮᱱᱟᱜ ᱜᱮᱭᱟ᱾ ᱦᱮᱞᱳ ᱢᱟᱨᱟᱝ ᱵᱩᱨᱩ, ᱥᱟᱱᱟᱢ ᱠᱚᱜᱮ ᱱᱟᱯᱟᱭ ᱨᱮ ᱛᱟᱦᱮᱱ ᱯᱮ᱾ ᱨᱚᱲ ᱢᱮ, ᱨᱚᱲ ᱢᱮ, ᱟᱢᱟᱜ ᱡᱟᱭᱜᱟ ᱛᱮ ᱨᱚᱲ ᱢᱮ᱾ ᱠᱷᱟᱹᱞᱤ ᱫᱟᱹᱲ ᱥᱮᱫ ᱢᱮ᱾ ᱴᱤᱢᱯᱤ, ᱚᱠᱚᱭ ᱴᱤᱢᱯᱤ ᱨᱮ? ᱴᱤᱢᱯᱤ ᱥᱮ ᱴᱮᱢᱯᱟ? ᱤᱧ ᱢᱟ ᱴᱮᱢᱯᱟ ᱞᱮᱠᱟᱧ ᱧᱮᱞᱚᱜ᱾ ᱜᱟᱛᱮ ᱜᱤᱫᱽᱨᱟᱹ ᱠᱟᱱᱟ, ᱱᱚᱝᱠᱟᱱᱤᱡ ᱥᱟᱞᱟᱜ ᱮᱢ ᱜᱟᱛᱮ ᱠᱟᱱᱟ, ᱴᱮᱢᱯᱟ ᱞᱮᱠᱟᱧ ᱧᱮᱞ ᱠᱟᱜ᱾ ᱵᱟᱝᱟ, ᱤᱧ ᱫᱚᱧ ᱴᱤᱢᱯᱤ ᱠᱟᱱᱟ᱾ ᱴᱤᱢᱯᱤ ᱠᱟᱱᱟ᱾ ᱦᱳᱭ᱾ ᱦᱮᱞᱳ ᱢᱟᱨᱟᱝ ᱵᱩᱨᱩ, ᱥᱟᱱᱟᱢ ᱠᱚᱜᱮ ᱱᱟᱯᱟᱭ ᱨᱮ ᱛᱟᱦᱮᱱ᱾ ᱟᱪᱪᱷᱟ, ᱴᱷᱟᱶ ᱮᱢ ᱞᱟᱜᱟᱣ ᱤᱧᱟ᱾ ᱤᱧ ᱦᱚᱯᱚᱱ ᱮᱨᱟ ᱫᱚ ᱪᱤᱠᱟᱹᱜ ᱠᱟᱱᱟ ᱵᱟᱢ ᱧᱮᱞ ᱫᱟᱲᱮᱭᱟᱜ ᱠᱟᱱᱟ? ᱴᱤᱢᱯᱤ ᱥᱮ ᱴᱮᱢᱯᱟ ᱥᱟᱞᱟᱜ ᱦᱟᱹᱲᱩᱵᱚᱜ ᱠᱟᱱᱟ᱾ ᱦᱟᱹᱞᱩ ᱢᱟᱨᱟᱝ ᱵᱩᱨᱩ, ᱦᱟᱹᱞᱩ ᱢᱟᱨᱟᱝ᱾ ᱢᱟᱥᱮ ᱛᱚᱵᱮ ᱩᱱᱤ ᱧᱮᱞ ᱟᱛᱮ ᱞᱟᱹᱭ ᱢᱮᱥᱮ, ᱴᱮᱢᱯᱟ ᱠᱟᱱᱟ ᱥᱮ ᱴᱤᱢᱯᱤ ᱠᱟᱱᱟ? ᱱᱩᱭ ᱫᱚ ᱦᱟᱱᱛᱮ ᱠᱷᱚᱱ ᱫᱚ ᱴᱮᱢᱯᱟ ᱠᱟᱛᱮ ᱜᱮᱠᱚ ᱵᱷᱮᱡᱟ ᱟᱠᱟᱫᱮ ᱛᱟᱦᱮᱸᱫ, ᱦᱮᱡ ᱦᱮᱡ ᱛᱮᱜᱮ ᱴᱤᱢᱯᱤᱭᱮᱱᱟᱭ᱾ ᱚ, ᱦᱮᱡ ᱦᱮᱡ ᱛᱮᱜᱮ ᱴᱤᱢᱯᱤᱭᱮᱱᱟᱭ᱾ ᱦᱳᱭ᱾ ᱟᱫᱚ ᱦᱟᱹᱲᱩᱵᱚᱜ ᱜᱮᱭᱟ ᱵᱤᱱ? ᱦᱚᱸ ᱵᱟᱵᱟ᱾ ᱦᱚᱸ ᱢᱟ, ᱢᱟ, ᱢᱟ᱾ ᱪᱟᱸᱫᱚ ᱮ ᱪᱟᱸᱫᱚ, ᱱᱚᱣᱟ ᱫᱷᱟᱹᱨᱛᱤ ᱨᱮ ᱟᱢ ᱫᱚ ᱱᱚᱝᱠᱟᱱ ᱫᱩᱸᱫᱷᱤ ᱠᱩᱲᱤ ᱪᱟᱜ ᱮᱢ ᱡᱟᱱᱟᱢ ᱠᱮᱫᱮ᱾ ᱤᱱᱟᱹᱜ ᱜᱮ? ᱦᱳ, ᱴᱤᱢᱯᱤ ᱠᱷᱟᱱᱮ ᱴᱤᱢᱯᱤᱭᱮᱱᱟ᱾ ᱟᱪᱪᱷᱟ, ᱟᱹᱞᱤᱧᱟᱜ ᱚᱱᱟ ᱡᱟᱸᱜᱟ ᱧᱩᱨᱩᱜ ᱠᱟᱛᱷᱟ ᱵᱤᱱ ᱪᱤᱠᱟᱹ ᱠᱮᱜᱼᱟ, ᱢᱟ ᱞᱟᱹᱭ ᱵᱤᱱ᱾ ᱡᱟᱸᱜᱟ ᱧᱩᱨᱩᱜ ᱠᱟᱛᱷᱟ, ᱱᱚᱣᱟ ᱨᱮᱱᱟᱜ ᱢᱤᱫᱴᱟᱝ ᱥᱚᱦᱚᱡ ᱩᱯᱟᱭ ᱫᱚ ᱦᱩᱭᱩᱜ ᱠᱟᱱᱟ, ᱡᱟᱦᱟᱸᱭ ᱡᱮ ᱢᱟᱱᱥᱤᱠ ᱠᱟᱜ ᱢᱮ ᱫᱚ ᱩᱱᱤ ᱥᱩᱠᱟᱹ ᱵᱮᱯᱟᱨᱤ, ᱦᱮᱸ, ᱩᱱᱤ ᱴᱷᱮᱱ ᱜᱮ ᱡᱩᱫᱤ ᱟᱢᱤᱡ ᱦᱚᱯᱚᱱ ᱮᱨᱟᱢ ᱡᱟᱶᱟᱭᱟ, ᱢᱮᱱᱠᱷᱟᱱ ᱱᱚᱣᱟ ᱫᱚ ᱡᱷᱚᱛᱚᱣᱟᱜ ᱥᱚᱢᱟᱫᱷᱟᱱᱚᱜᱼᱟ᱾ ᱦᱮᱸ? ᱟᱹᱞᱤᱧ ᱞᱟᱹᱭᱟ, ᱥᱩᱠᱟᱹ ᱵᱮᱯᱟᱨᱤ ᱴᱷᱮᱱ ᱡᱟᱶᱟᱭ ᱞᱮᱠᱷᱟᱱ ᱤᱧᱟᱹᱜ ᱡᱟᱸᱜᱟ ᱧᱩᱨ ᱠᱚᱴᱟᱜᱼᱟ᱾ ᱦᱚᱨ ᱵᱚᱱᱫᱚᱜᱼᱟ᱾ ᱟᱸᱡᱚᱢ ᱞᱮᱢ᱾ ᱡᱚᱛᱚ ᱯᱤᱲᱟᱹ ᱠᱚᱴᱟᱣ ᱪᱟᱵᱟᱜᱼᱟ᱾ ᱟᱯᱮ, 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 ᱛᱷᱤᱨ ᱞᱮᱱ ᱵᱤᱱ᱾ ᱱᱩᱭ ᱵᱟᱵᱟ ᱢᱟᱧ ᱠᱟᱛᱷᱟ ᱢᱟ ᱯᱩᱨᱟᱹ ᱵᱤᱥᱥᱟᱥ ᱜᱮ ᱵᱟᱹᱧ ᱵᱤᱥᱥᱟᱥᱟ᱾ ᱵᱟᱝᱟ, ᱤᱧ ᱫᱚ ᱩᱱᱤ ᱴᱷᱮᱱ ᱡᱟᱶᱟᱭ, ᱩᱱᱤ ᱥᱩᱠᱟᱹ ᱠᱚ ᱵᱮᱯᱟᱨ ᱴᱷᱮᱱ᱾ ᱟᱸᱡᱚᱢ ᱵᱤᱱ, ᱱᱩᱭ ᱵᱟᱵᱟ ᱧᱮᱞᱮ ᱠᱟᱱᱟ, ᱪᱮᱫ ᱞᱮᱠᱟ ᱧᱮᱞᱚᱜ ᱠᱟᱱᱟ᱾ ᱚᱱᱟ ᱡᱟᱶᱟᱭ ᱠᱟᱛᱷᱟ ᱞᱟᱹᱭ, ᱚᱱᱟ ᱡᱟᱶᱟᱭ ᱠᱚᱫᱚ ᱠᱷᱟᱹᱞᱤ ᱜᱮ ᱚᱱᱟ ᱠᱟᱴᱟ ᱧᱩᱨ ᱠᱚᱫᱚ ᱯᱩᱨᱟᱹ ᱠᱷᱟᱹᱞᱤ ᱜᱮ ᱚᱱᱟ᱾ ᱦᱮᱞᱳ, ᱢᱟᱨᱟᱝ ᱵᱩᱨᱩ, ᱥᱟᱱᱟᱢ ᱠᱚᱜᱮ ᱱᱟᱯᱟᱭ ᱨᱮ ᱛᱟᱦᱮᱱ ᱯᱮ᱾ ᱟᱢ ᱱᱩᱭ ᱵᱟᱵᱟᱢ ᱚᱯᱚᱢᱟᱱ ᱟᱠᱟᱫᱮᱭᱟ᱾ ᱤᱧ ᱚᱵᱷᱤᱥᱟᱯ ᱤᱧ ᱮᱢᱟᱢ ᱠᱟᱱᱟ, ᱟᱢ ᱢᱤᱫ ᱫᱤᱱ ᱵᱟᱝ ᱢᱤᱫ ᱫᱤᱱ ᱵᱚᱭᱚᱥ ᱟᱹᱣᱨᱤ ᱦᱩᱭᱩᱜ ᱨᱮ ᱩᱵ ᱧᱩᱨᱩᱜ ᱛᱟᱢᱟ᱾ ᱵᱟᱵᱟ ᱩᱱᱤᱭᱟᱜ ᱠᱟᱛᱷᱟ ᱫᱚ ᱪᱷᱟᱲᱟ, ᱧᱩᱨᱮᱱ ᱛᱟᱭ ᱵᱟ, ᱟᱡ ᱚᱢᱚᱱᱟ ᱫᱚ ᱥᱮ ᱧᱩᱨᱮᱱ ᱛᱟᱭ᱾ ᱟᱨ ᱟᱢ, ᱤᱧ ᱦᱚᱯᱚᱱ ᱨᱮ ᱡᱟᱶᱟᱭᱟ ᱩᱱᱤ ᱥᱩᱠᱟᱹ ᱵᱮᱯᱟᱨ᱾ ᱴᱷᱤᱠ ᱠᱟᱛᱷᱟᱢ ᱩᱭᱦᱟᱹᱨ ᱟᱠᱟᱫᱼᱟ᱾ ᱡᱩᱫᱤ ᱟᱢ ᱱᱚᱣᱟᱢ ᱠᱟᱹᱢᱤᱭᱟ, ᱢᱮᱱᱠᱷᱟᱱ ᱟᱢᱟᱜ ᱡᱷᱚᱛᱚ ᱯᱤᱲᱟᱹ ᱜᱚᱴᱟᱜ ᱛᱟᱢᱟ᱾ ᱦᱳᱭ, ᱡᱟᱶᱟᱭ᱾ ᱟᱸᱡᱚᱢ ᱵᱤᱱ, ᱡᱟᱶᱟᱭ ᱥᱮ ᱵᱤᱱ ᱯᱷᱟᱶᱟᱭ, ᱤᱧ ᱛᱮᱦᱮᱧ ᱩᱱᱤ ᱯᱮᱲᱟ ᱡᱚᱢᱤᱧ ᱤᱫᱤᱭᱮᱭᱟ ᱟᱞᱮ ᱚᱲᱟᱜ᱾ ᱚᱱᱟ ᱛᱮᱞᱤᱧ ᱦᱮᱡ ᱟᱠᱟᱱᱟ᱾ ᱟᱞᱮ ᱚᱲᱟᱜ ᱦᱚᱲ ᱠᱚ ᱞᱟᱹᱭᱟ, "ᱫᱟᱹᱢᱯᱤ ᱫᱩ ᱟᱹᱜᱩᱭ ᱯᱮᱲᱟ ᱡᱚᱢ᱾" ᱟᱹᱰᱤ ᱥᱩᱛᱤ ᱵᱤᱞᱤᱜ ᱠᱟᱱᱟ᱾ ᱟᱨ ᱚᱸᱰᱮ ᱠᱷᱚᱱᱟᱜ ᱨᱩᱣᱟᱹᱲ ᱦᱮᱡ ᱟᱛᱮ ᱡᱟᱶᱟᱭ᱾ ᱚᱱᱟ ᱫᱚ ᱟᱯᱮ ᱯᱮ ᱵᱟᱲᱟᱭᱟ, ᱡᱟᱶᱟᱭᱟᱯᱮ ᱥᱮ ᱵᱟᱯᱮ ᱡᱟᱶᱟᱭᱟ᱾ ᱟᱪᱪᱷᱟ, ᱪᱟᱞᱟᱜ ᱜᱮᱭᱟᱢ? ᱦᱩᱸ, ᱪᱟᱞᱟᱜ ᱜᱤᱭᱟᱹᱧ᱾ ᱤᱫᱤᱭᱮᱭᱟᱹᱧ ᱛᱮᱦᱮᱧ ᱯᱟᱨᱟ, ᱚᱱᱟ ᱛᱤᱧ ᱦᱮᱡ ᱟᱠᱟᱱᱟ᱾ ᱦᱚᱸ, ᱴᱷᱤᱠ ᱜᱮᱭᱟ᱾ ᱫᱮᱞᱟ᱾ ᱦᱟᱯᱮ! ᱵᱟᱵᱟ ᱨᱮ, ᱵᱟᱵᱟ ᱨᱮ, ᱛᱤᱥ ᱦᱚᱸ ᱵᱟᱹᱧ ᱧᱮᱞᱟᱱ ᱛᱟᱦᱮᱱ ᱡᱤᱵᱚᱱ ᱨᱮ᱾ ᱟᱢ ᱫᱚ ᱚᱠᱚᱭ ᱠᱟᱱᱟᱢ? ᱫᱟᱹᱢᱯᱤ? ᱛᱮᱦᱮᱧ ᱫᱚ ᱟᱯᱮ ᱚᱲᱟᱜ ᱨᱮ ᱚᱠᱚᱭ ᱠᱚ ᱦᱤᱡᱩᱜ ᱠᱟᱱᱟ? ᱦᱟᱯᱮ, ᱦᱟᱹᱱᱤ ᱵᱟᱵᱟ, ᱪᱤᱞᱤ ᱵᱟᱵᱟ, ᱛᱮᱦᱮᱧ ᱚᱠᱚᱭ ᱠᱚ ᱦᱤᱡᱩᱜ ᱠᱟᱱᱟ ᱛᱮᱦᱮᱧ? ᱤᱧ ᱫᱚ ᱵᱟᱹᱧ ᱵᱟᱲᱟᱭ ᱛᱟᱦᱮᱸᱫ ᱚᱠᱚᱭ ᱠᱟᱱ ᱛᱟᱨᱟ᱾ ᱤᱧ ᱫᱚ ᱫᱟᱹᱢᱯᱤ ᱟᱭᱳ ᱠᱟᱹᱱᱟᱹᱧ᱾ ᱫᱟᱹᱢᱯᱤ ᱟᱡ ᱟᱭᱳ? ᱵᱟᱝᱟ, ᱵᱟᱝᱟ, ᱤᱧ ᱫᱚ ᱫᱟᱹᱢᱯᱤ ᱟᱭᱳ ᱫᱚ ᱵᱟᱝ ᱠᱟᱹᱱᱟᱹᱧ, ᱫᱷᱟᱹᱨᱛᱤ ᱟᱭᱳ ᱥᱚᱢᱟᱱ ᱦᱚᱲ ᱠᱟᱹᱱᱟᱹᱧ᱾ ᱚ, ᱫᱷᱟᱹᱨᱛᱤ ᱟᱭᱳ ᱠᱟᱱᱟ ᱵᱤᱱ? ᱦᱳᱭ᱾ ᱟᱪᱪᱷᱟ, ᱟᱹᱞᱤᱧᱟᱜ ᱦᱚᱨ ᱟᱲᱟᱜ ᱟᱹᱞᱤᱧ ᱢᱮ, ᱟᱹᱞᱤᱧ ᱪᱟᱞᱟᱣ ᱞᱮᱱ ᱜᱮᱞᱤᱧ ᱯᱮᱲᱟ ᱡᱚᱢ᱾ ᱵᱟᱝᱟ, ᱵᱟᱝᱟ, ᱯᱮᱲᱟ ᱡᱚᱢ ᱫᱚ ᱵᱟᱝᱟ, ᱢᱟᱲᱟᱝ ᱦᱟᱸᱰᱮ ᱵᱚ ᱪᱟᱞᱟᱣ ᱞᱮᱱ ᱜᱮ, ᱦᱟᱸᱰᱮ ᱵᱚ ᱨᱚᱯᱚᱲ ᱞᱮᱱ ᱜᱮ᱾ ᱨᱚᱯᱚᱲ ᱠᱟᱛᱮ ᱜᱮᱞᱤᱧ ᱦᱮᱡ ᱟᱠᱟᱱᱟ᱾ ᱵᱟᱝᱟ, ᱪᱚᱞᱚ ᱢᱟᱲᱟᱝ᱾ ᱦᱮᱸ? ᱟᱨ ᱫᱩᱥᱨᱟᱹ? ᱦᱳᱭ᱾ ᱵᱟᱵᱟ ᱨᱮ, ᱵᱟᱵᱟ ᱨᱮ, ᱛᱤᱥ ᱦᱚᱸ ᱵᱟᱹᱧ ᱧᱮᱞᱟᱱ ᱛᱟᱦᱮᱱ ᱡᱤᱵᱚᱱ ᱨᱮ᱾ ᱦᱮᱞᱳ, ᱢᱟᱨᱟᱝ ᱵᱩᱨᱩ, ᱥᱟᱱᱟᱢ ᱠᱚᱜᱮ᱾ ᱦᱟᱯᱮ! ᱱᱩᱭ ᱢᱩᱨᱩᱠ ᱢᱟᱹᱱᱢᱤ ᱫᱚ ᱚᱠᱚᱭ ᱠᱟᱱᱟᱭ? ᱱᱚᱝᱠᱟ ᱢᱟᱨᱟᱝ ᱢᱟᱨᱟᱝ ᱮ ᱨᱚᱲᱮᱫ ᱫᱚ? ᱪᱮᱞᱮ ᱵᱟᱵᱟ? ᱪᱮᱫ ᱪᱤᱠᱟᱹᱭᱮᱱᱟ ᱵᱤᱱ ᱥᱮ? ᱵᱟᱵᱟ, ᱱᱩᱭ ᱫᱚ ᱚᱠᱟ ᱵᱩᱨᱩ ᱨᱤᱱᱤᱡ ᱟᱭᱳ ᱠᱟᱱᱟᱭ? ᱟᱹᱵᱤᱱ ᱠᱮᱴᱠᱮᱴᱮ ᱦᱚᱪᱚ ᱠᱮᱫ ᱞᱤᱧ ᱫᱚ? ᱱᱤᱛ ᱫᱷᱟᱹᱵᱤᱡ ᱤᱧ ᱵᱷᱩᱛ ᱵᱚᱸᱜᱟ ᱰᱟᱹᱱ ᱡᱩᱜᱤᱱ ᱪᱤᱞᱤ ᱦᱚᱸ ᱵᱟᱠᱚ ᱟᱴᱠᱟᱣ ᱟᱠᱟᱫᱤᱧᱟ᱾ ᱱᱩᱭ ᱪᱮᱫ ᱮ ᱞᱟᱹᱭᱮᱫ ᱛᱟᱦᱮᱱ ᱚᱱᱟᱧ ᱟᱸᱡᱚᱢ ᱠᱮᱜᱼᱟ, ᱵᱟᱝᱠᱷᱟᱱ ᱫᱚ ᱤᱧ ᱫᱚ ᱪᱮᱫ ᱦᱚᱸ ᱵᱟᱭ ᱟᱴᱠᱟᱣ ᱫᱟᱲᱮᱭᱟᱹᱧᱟ᱾ ᱦᱮᱞᱳ ᱢᱟᱨᱟᱝ ᱵᱩᱨᱩ, ᱥᱟᱱᱟᱢ ᱠᱚᱜᱮ ᱱᱟᱯᱟᱭ ᱨᱮ ᱛᱟᱦᱮᱱ ᱯᱮ᱾ ᱵᱟᱵᱟ, ᱤᱧ ᱫᱚ ᱛᱤᱱ ᱨᱮ ᱯᱮᱲᱟ ᱡᱚᱢᱤᱧ ᱪᱟᱞᱟᱜᱼᱟ? ᱟᱯᱮ! ᱠᱷᱟᱹᱞᱤ ᱟᱭᱳ ᱠᱚ ᱵᱟᱵᱟ ᱠᱚᱫᱚ ᱠᱚ ᱦᱮᱡ ᱟᱠᱟᱱᱟ, ᱱᱩᱠᱩ ᱛᱤᱱ ᱨᱮ ᱪᱮᱫ ᱞᱮᱠᱟᱛᱮᱢ ᱵᱤᱫᱟᱹᱭ ᱠᱚᱣᱟ? ᱠᱷᱟᱹᱞᱤ ᱟᱡ ᱫᱚ ᱯᱮᱲᱟ ᱡᱚᱢᱮ ᱪᱟᱞᱟᱜᱼᱟ᱾ ᱵᱟᱝ ᱧᱮᱞᱚᱜ ᱠᱟᱱᱟ, ᱡᱷᱚᱛᱚ ᱵᱚᱸᱜᱟ ᱵᱩᱨᱩ ᱠᱚ ᱦᱮᱡ ᱪᱟᱵᱟᱭᱮᱱᱟ ᱟᱵᱚ ᱚᱲᱟᱜ ᱛᱮ᱾ ᱟᱪᱪᱷᱟ, ᱢᱟᱥᱮ ᱟᱭᱳ, ᱞᱟᱹᱭ ᱵᱤᱱ, ᱟᱹᱵᱤᱱ ᱚᱠᱟ ᱵᱩᱨᱩ ᱠᱷᱚᱱ ᱵᱤᱱ ᱦᱮᱡ ᱟᱠᱟᱱᱟ? ᱟᱨ ᱚᱠᱚᱭ ᱠᱟᱱᱟ ᱵᱤᱱ? ᱟᱹᱞᱤᱧ ᱫᱚ कश्मीर को कन्याकुमारी गोटा ही दाना। और मैं पूरी दुनिया में घूमती हूँ। हाँ। और इस टाइम आपके घर पे आई हूँ। आपके घर में इतनी सारी प्रॉब्लम है, आपने अपनी लक्ष्मी को भेज दिया है, इसलिए बहुत सारी प्रॉब्लम आने वाली है आपके साथ। ᱚᱱᱟ ᱢᱟ ᱴᱷᱤᱠ ᱜᱮ᱾ ᱟᱹᱵᱤᱱ ᱡᱮ ᱪᱮᱫ ᱠᱚᱪᱚ ᱵᱤᱱ ᱞᱟᱹᱭ ᱤᱫᱤ ᱠᱮᱜᱼᱟ, ᱟᱹᱞᱤᱧ ᱢᱟ ᱪᱮᱫ ᱦᱚᱸ ᱵᱟᱹᱞᱤᱧ ᱵᱩᱡᱷᱟᱹᱣ ᱠᱮᱜᱼᱟ᱾ ᱵᱟᱵᱟ, ᱟᱹᱵᱤᱱ ᱵᱤᱱ ᱵᱩᱡᱷᱟᱹᱣ ᱠᱮᱜᱼᱟ? ᱟᱹᱞᱤᱧ ᱫᱚ ᱠᱮᱵᱚᱞ ᱥᱟᱱᱛᱟᱲ ᱛᱮᱜᱮ ᱞᱤᱧ ᱵᱩᱡᱷᱟᱹᱣᱟ, ᱟᱨ ᱮᱴᱟᱜ ᱠᱚᱫᱚ ᱛᱮ ᱵᱟᱹᱞᱤᱧ ᱞᱟᱹᱭ ᱫᱟᱲᱮᱭᱟᱜᱼᱟ᱾ ᱚᱱᱟ ᱠᱟᱛᱷᱟ ᱜᱮᱛᱚ ᱟᱹᱞᱤᱧ ᱞᱟᱹᱭ᱾ ᱦᱮᱸ, ᱟᱫᱚ ᱟᱹᱵᱤᱱ ᱫᱚ ᱚᱠᱟ ᱞᱮᱠᱟ ᱠᱷᱟᱹᱲᱭᱟᱹ, ᱥᱟᱱᱛᱟᱲ ᱠᱷᱟᱹᱲᱭᱟᱹ, ᱪᱮᱫ ᱠᱚᱵᱤᱱ ᱞᱟᱹᱭ ᱤᱫᱤᱭᱮᱫᱟ? ᱟᱫᱚ ᱥᱟᱱᱛᱟᱲ ᱨᱚᱲ ᱫᱚ ᱵᱟᱹᱵᱤᱱ ᱵᱟᱲᱟᱭᱟ? ᱦᱟᱯᱮ, ᱟᱸᱡᱚᱢ ᱞᱮᱯᱮ᱾ ᱟᱞᱮ ᱫᱚ ᱥᱚᱵᱚ ᱵᱮᱲᱟ ᱦᱤᱱᱫᱤ ᱛᱮᱜᱮ ᱞᱮ ᱨᱚᱯᱚᱲᱟ, ᱪᱮᱫᱟᱜ ᱥᱮ ᱢᱟᱹᱱᱢᱤ ᱢᱟ ᱡᱷᱚᱛᱚ ᱥᱟᱱᱛᱟᱲ ᱛᱮᱠᱚ ᱨᱚᱯᱚᱲᱟ ᱟᱨ ᱫᱩᱥᱨᱟ ᱵᱷᱟᱥᱟ ᱛᱮᱦᱚᱸ ᱠᱚ ᱨᱚᱯᱚᱲᱟ, ᱞᱮᱠᱤᱱ ᱵᱚᱸᱜᱟ ᱵᱩᱨᱩ ᱫᱚ ᱪᱮᱛᱟᱱ ᱨᱮᱠᱚ ᱛᱟᱦᱮᱱ ᱫᱟᱨᱟᱭ ᱛᱮ ᱦᱤᱱᱫᱤ ᱛᱮᱜᱮ ᱠᱚ ᱨᱚᱯᱚᱲᱟ ᱱᱤᱛ ᱫᱷᱟᱹᱵᱤᱡ᱾ ᱚᱱᱟᱛᱮ ᱥᱟᱱᱛᱟᱲ ᱵᱚᱸᱜᱟ ᱵᱷᱤᱰᱤᱭᱳ ᱵᱟᱝ ᱵᱮᱱᱟᱣ ᱠᱟᱱᱟ, ᱚᱱᱟᱛᱮ ᱟᱯᱮ ᱫᱚ ᱵᱟᱯᱮ ᱵᱩᱡᱷᱟᱹᱣ ᱫᱟᱲᱮᱭᱟᱜ ᱠᱟᱱᱟ᱾ ᱟᱫᱚ ᱪᱮᱫ ᱞᱮᱠᱟ ᱨᱮᱞᱮ ᱵᱩᱡᱷᱟᱹᱣᱟ ᱪᱮᱫ ᱠᱚᱢ ᱞᱟᱹᱭ ᱠᱮᱜᱼᱟ? ᱤᱧᱤᱧ ᱵᱩᱡᱷᱟᱹᱣ ᱠᱟᱜᱼᱟ᱾ ᱵᱩᱡᱷᱟᱹᱣ ᱠᱟᱜᱼᱟ? ᱦᱚᱸ, ᱦᱤᱱᱫᱤ, ᱤᱝᱞᱤᱥ, ᱩᱲᱤᱭᱟ ᱡᱚᱛᱚ ᱞᱤᱧ ᱵᱟᱲᱟᱭᱟ, ᱡᱚᱛᱚ ᱨᱚᱲᱤᱧ ᱵᱩᱡᱷᱟᱹᱣ ᱫᱟᱲᱮᱭᱟᱜᱼᱟ ᱢᱮᱱᱛᱮ᱾ ᱟᱫᱚ ᱪᱮᱫ ᱟᱭᱳ ᱞᱟᱹᱭ ᱠᱮᱜᱼᱟ, ᱯᱮᱲᱟ ᱡᱚᱢᱮᱢ ᱤᱫᱤᱭᱮᱭᱟ? ᱵᱟᱝᱟ, ᱯᱮᱲᱟ ᱡᱚᱢ ᱠᱟᱛᱷᱟ ᱫᱚ ᱵᱟᱝᱟ᱾ ᱟᱫᱚ? ᱟᱹᱵᱤᱱᱤᱡ ᱮᱨᱟ ᱚᱲᱟᱜ ᱠᱷᱚᱱ ᱵᱤᱱ ᱞᱟᱜᱟ ᱩᱰᱩᱠ ᱠᱟᱫᱮᱭᱟ᱾ ᱦᱚᱸ᱾ ᱩᱱᱤ ᱢᱤᱫ ᱴᱷᱮᱱᱮᱭᱟᱵᱤᱱ ᱢᱮᱱᱠᱷᱟᱱ, ᱦᱚᱸ, ᱪᱮᱫ ᱚᱥᱩᱵᱤᱫᱷᱟ ᱦᱚᱸ ᱵᱟᱝ ᱦᱩᱭᱩᱜ ᱛᱟᱹᱵᱤᱱᱟ᱾ ᱵᱟᱝ ᱦᱩᱭᱩᱜᱼᱟ᱾ ᱦᱚᱸ, ᱦᱚᱸ᱾ ᱯᱩᱨᱟᱹ ᱴᱳᱴᱟᱞ ᱚᱥᱩᱵᱤᱫᱷᱟ ᱵᱟᱝ ᱦᱩᱭᱩᱜᱼᱟ᱾ ᱚᱱᱟᱭ ᱞᱟᱹᱭ ᱠᱮᱜᱼᱟ ᱫᱷᱟᱹᱨᱛᱤ ᱟᱭᱳ ᱫᱚ᱾ ᱟᱫᱚ ᱛᱚ ᱯᱟᱸᱡᱟ ᱟᱹᱜᱩᱭ᱾ ᱯᱟᱸᱡᱟ ᱟᱹᱜᱩᱭᱟᱵᱤᱱ᱾ ᱦᱳᱭ ᱵᱟᱵᱟ, ᱤᱧ ᱟᱭᱳ ᱫᱚ ᱯᱟᱸᱡᱟ ᱟᱹᱜᱩ᱾ ᱴᱷᱤᱠ ᱜᱮᱭᱟ ᱛᱚ᱾ ᱟᱨ ᱛᱚᱵᱮ ᱯᱮᱲᱟ ᱡᱚᱢ ᱟᱞᱚᱢ ᱪᱟᱞᱟᱜᱼᱟ᱾ ᱮ ᱵᱟᱵᱟ, ᱤᱧ ᱫᱚᱧ ᱥᱮᱱᱚᱜ ᱜᱮᱭᱟ᱾ ᱵᱟᱝ, ᱢᱟᱲᱟᱝ ᱞᱟᱝ ᱯᱟᱸᱡᱟ ᱟᱹᱜᱩ ᱞᱮᱜᱮ, ᱛᱟᱨᱯᱚᱨᱮ ᱯᱮᱲᱟ ᱡᱚᱢ ᱪᱟᱞᱟᱜ᱾ ᱤᱧ ᱫᱚ ᱵᱟᱝ ᱜᱮ᱾ ᱟᱹᱰᱤ ᱟᱥᱟ ᱵᱷᱚᱨᱥᱟ ᱠᱟᱛᱮᱧ ᱦᱮᱡ ᱟᱠᱟᱱ ᱫᱚ ᱤᱫᱤ ᱞᱟᱹᱜᱤᱫ ᱤᱧ ᱯᱮᱲᱟ ᱡᱚᱢ᱾ ᱯᱩᱨᱟᱹ ᱵᱤᱞᱤ ᱴᱷᱤᱠ ᱠᱟᱱᱟ᱾ ᱚᱱᱟᱛᱮᱧ ᱦᱮᱡ ᱟᱠᱟᱱᱟ, ᱤᱫᱤᱭᱮ ᱜᱮ᱾ ᱟᱢ ᱜᱮ ᱮᱠᱞᱟ ᱪᱟᱞᱟᱜ ᱢᱮ ᱵᱟᱵᱟ, ᱯᱟᱸᱡᱟ ᱟᱹᱜᱩᱭᱮᱢ ᱤᱧ ᱟᱭᱳ᱾ ᱟᱪᱪᱷᱟ ᱵᱤᱴᱤ, ᱫᱟᱢᱯᱤ ᱨᱮ ᱫᱩ ᱪᱟᱞᱟᱜ ᱢᱮ ᱫᱩ᱾ ᱦᱮᱞᱳ, ᱥᱟᱱᱟᱢ ᱠᱚᱜᱮ ᱱᱟᱯᱟᱭ ᱨᱮ ᱛᱟᱦᱮᱱ ᱯᱮ᱾ ᱟᱸᱡᱚᱢ ᱵᱤᱱ, ᱟᱹᱵᱤᱱ ᱡᱟᱦᱟᱱᱟᱜ ᱜᱮᱵᱤᱱ ᱪᱮᱠᱟ ᱠᱮᱫ, ᱦᱮᱸ, ᱡᱟᱦᱟᱱᱟᱜ ᱵᱤᱱ ᱪᱮᱠᱟ ᱠᱮᱫ ᱟᱨ ᱵᱟᱹᱵᱤᱱ ᱪᱮᱠᱟ ᱠᱮᱫ, ᱦᱮᱸ, ᱟᱹᱵᱤᱱᱤᱡ ᱦᱚᱯᱚᱱ ᱮᱨᱟ ᱤᱧ ᱴᱷᱮᱱ ᱵᱟᱝ, ᱟᱭᱳ ᱨᱮ ᱢᱟ᱾ ᱥᱩᱠᱟᱹ ᱵᱮᱯᱟᱨᱤ ᱵᱤᱱ ᱤᱫᱤᱭᱟᱭᱟ, ᱤᱱᱟᱹ ᱠᱷᱟᱱ ᱟᱹᱵᱤᱱᱟᱜ ᱯᱤᱲᱟᱹ ᱠᱚᱴᱟᱜ ᱛᱟᱹᱵᱤᱱᱟ᱾ ᱢᱟ ᱛᱚᱵᱮ ᱵᱟ, ᱟᱹᱞᱤᱧ ᱦᱚᱸᱞᱤᱧ ᱪᱟᱞᱟᱣᱮᱱᱟ᱾ ᱦᱳᱭ, ᱪᱟᱞᱟᱣ ᱮᱱᱟ᱾ ᱪᱟᱞᱟᱣ ᱵᱤᱱ᱾ ᱦᱳᱭ, ᱪᱟᱞᱟᱣ᱾ ᱦᱳᱭ, ᱪᱟᱞᱟᱣ ᱵᱤᱱ᱾ ᱪᱟᱞᱟᱣ᱾ ᱵᱟᱵᱟ, ᱦᱮᱸ᱾ ᱟᱭᱳ ᱞᱟᱹᱭ ᱠᱮᱫᱟ ᱢᱤᱫ ᱨᱚᱠᱚᱢ᱾ ᱵᱟᱵᱟ, ᱟᱹᱵᱤᱱᱟᱜ ᱚᱵᱷᱤᱥᱟᱯ ᱮ ᱠᱟᱹᱢᱤ ᱟᱠᱟᱫ᱾ ᱟᱭᱳ ᱨᱮ ᱢᱟ᱾ ᱵᱟᱵᱟ, ᱚᱵᱷᱤᱥᱟᱯ ᱫᱚ ᱵᱟᱝᱟ, ᱩᱱᱤ ᱫᱚ ᱠᱚᱲᱟ ᱠᱟᱱᱟᱭ᱾ ᱟᱨ ᱟᱞᱟᱝᱤᱡ ᱠᱩᱲᱤ ᱜᱤᱫᱽᱨᱟᱹ ᱤᱫᱤᱭᱮ ᱠᱟᱱᱟ᱾ ᱪᱮᱫ? ᱟᱞᱟᱝᱤᱡ ᱠᱩᱲᱤ ᱜᱤᱫᱽᱨᱟᱹ ᱤᱫᱤᱭᱮ ᱠᱟᱱᱟ? ᱟᱨ ᱵᱟᱠᱷᱟᱱ᱾ ᱥᱟᱵ ᱠᱤᱱ ᱢᱮ᱾ ᱟᱭᱳ ᱨᱮ ᱢᱟ᱾